ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱚᱜᱼᱚᱭ ᱱᱟᱦᱟᱜ ᱛᱮᱦᱮᱧ ᱫᱚ ᱥᱮᱛᱟᱜ ᱠᱷᱚᱱ ᱜᱮ ᱦᱟᱹᱠᱩ ᱜᱮᱫ ᱪᱷᱩᱴᱟᱹᱣ ᱦᱩᱭ ᱟᱠᱟᱱᱟ᱾ ᱦᱚᱞᱟ ᱢᱟ ᱟᱫᱷᱟ ᱞᱮ ᱜᱮᱫ ᱠᱮᱫ ᱠᱚᱣᱟ ᱟᱨ ᱛᱮᱦᱮᱧ ᱟᱫᱷᱟ ᱱᱟᱦᱟᱜ ᱥᱮᱛᱟᱜ ᱠᱷᱚᱱ ᱜᱮ ᱱᱚᱜᱼᱚᱭ ᱪᱷᱩᱴᱟᱹᱣ ᱟᱠᱟᱱᱟᱞᱮ᱾ ᱱᱤᱛᱚᱝ ᱫᱚ ᱛᱟᱵᱚ ᱱᱩᱠᱩ ᱦᱚᱞᱟ ᱨᱮᱱ ᱦᱟᱹᱠᱩ ᱱᱟᱦᱟᱜ ᱟᱦᱟᱨ ᱨᱮᱱ ᱡᱟᱦᱟᱸ ᱦᱟᱹᱴᱤᱧ ᱞᱮᱱᱟ ᱠᱚ, ᱩᱱᱠᱩ ᱞᱮ ᱜᱮᱫᱮᱫ ᱠᱚᱣᱟ᱾ ᱩᱱᱟᱹᱜ ᱢᱟᱨᱟᱝ ᱢᱟᱨᱟᱝ ᱟᱠᱚ ᱛᱟᱞᱮ᱾ ᱱᱩᱠᱩ, ᱩᱱᱠᱩ ᱫᱮᱠᱷᱟᱣ ᱠᱚᱢᱮ, ᱱᱩᱱ ᱢᱟᱨᱟᱝ ᱢᱟᱨᱟᱝ ᱟᱠᱚ, ᱟᱫᱷᱟᱱ ᱫᱚᱞᱮ ᱜᱮᱫ ᱠᱮᱫ ᱠᱚᱣᱟ᱾ ᱩᱱᱟᱹᱜ ᱢᱟᱨᱟᱝ ᱢᱟᱨᱟᱝ ᱛᱟᱞᱮ ᱠᱚ ᱦᱟᱨᱟ ᱞᱮᱱᱟ᱾ ᱟᱨ 10 ᱠᱤᱞᱳ ᱠᱟᱛᱮ ᱞᱮ ᱦᱟᱹᱴᱤᱧ ᱞᱮᱫ ᱠᱚᱣᱟ᱾ ᱱᱚᱜᱼᱚᱭ ᱛᱟᱨᱟ ᱦᱟᱹᱠᱩ ᱡᱤᱞ ᱯᱩᱨᱟᱹ ᱟᱹᱨᱩᱵ ᱥᱟᱯᱷᱟ ᱟᱠᱟᱫ ᱠᱚᱣᱟᱞᱮ᱾ ᱟᱨ ᱱᱚᱰᱮ ᱫᱚ ᱱᱟᱦᱟᱜ ᱞᱮ ᱜᱮᱫᱮᱫ ᱠᱚᱣᱟ ᱡᱚᱛᱚ ᱦᱚᱲ ᱛᱮ᱾ ᱩᱱ ᱢᱟᱨᱟᱝ ᱢᱟᱨᱟᱝ ᱠᱚ ᱦᱟᱨᱟ᱾ ᱛᱤᱱᱟᱹᱜ ᱩᱠᱩᱨᱤᱡ ᱫᱮᱠᱷᱟᱣ ᱧᱚᱜᱮ ᱢᱮ᱾ ᱦᱟᱹᱱᱤ, ᱦᱟᱹᱱᱤ ᱠᱷᱚᱡ ᱫᱚ ᱦᱟᱹᱠᱩ, ᱦᱟᱹᱱᱤ ᱟᱞᱚᱯᱮ ᱜᱮᱫ ᱦᱟᱛᱟᱲᱮᱭᱟ ᱯᱮ, ᱦᱟᱹᱱᱤ᱾ ᱱᱤᱱᱟᱹᱜ ᱢᱟᱨᱟᱝ ᱢᱟᱨᱟᱝ ᱠᱚ ᱦᱟᱨᱟ ᱞᱮᱱᱟ ᱛᱟᱵᱚ᱾ ᱱᱩᱠᱩ᱾ ᱟᱨ ᱦᱚᱨᱚᱵᱚᱨᱚ ᱫᱷᱟᱨᱟᱜ ᱠᱟᱱᱟᱞᱮ, ᱴᱟᱭᱤᱢ ᱠᱚᱦᱚᱸ ᱵᱟᱹᱱᱩᱜᱼᱟ ᱥᱮ᱾ ᱢᱟ, ᱢᱟᱢᱤ᱾ ᱪᱮᱫ ᱮᱢ ᱢᱮᱱ ᱧᱚᱜᱟ? ᱨᱮᱯᱚ ᱵᱟᱹᱵᱩ᱾ ᱦᱤᱡᱩᱜ ᱯᱮ ᱠᱚ ᱦᱚ᱾ ᱦᱤᱡᱩᱜ ᱯᱮ ᱛᱚᱵᱮ, ᱪᱮᱫᱟᱜ ᱜᱮ ᱥᱟᱵᱥᱠᱨᱟᱭᱤᱵ ᱠᱚ ᱵᱟᱝ ᱥᱟᱵᱥᱠᱨᱟᱭᱤᱵ ᱠᱚ? ᱡᱚᱛᱚ ᱯᱮᱲᱟ ᱠᱚ᱾ ᱡᱚᱛᱚ ᱯᱮᱲᱟ ᱠᱚ ᱦᱤᱡᱩᱜ ᱯᱮ᱾ ᱥᱟᱵᱥᱠᱨᱟᱭᱤᱵ ᱠᱚ ᱵᱟᱝ᱾ ᱱᱚᱝᱠᱟ ᱛᱮ, ᱱᱚᱰᱮ ᱠᱷᱚᱱ ᱢᱮᱛᱟ ᱞᱮᱭᱟ, ᱱᱚᱝᱠᱟ ᱛᱮᱢ ᱜᱮᱫ ᱠᱮᱭᱟ ᱦᱩᱱᱟᱹᱝ, ᱱᱤᱛᱚᱜ ᱢᱟ ᱦᱟᱱᱮ ᱚᱱᱛᱮ ᱞᱚᱯᱟᱨ ᱞᱚᱯᱟᱨ᱾ ᱟᱢ ᱱᱚᱝᱠᱟ ᱛᱮ ᱜᱮᱫ ᱢᱮ᱾ ᱠᱟᱹᱴᱤᱡ ᱠᱟᱹᱴᱤᱡ ᱫᱷᱟᱨᱟ ᱜᱮ᱾ ᱱᱚᱰᱮ ᱫᱚ ᱥᱟᱥᱟᱝ ᱞᱮ ᱮᱨᱮᱜᱼᱟ ᱱᱤᱛᱚᱝ ᱫᱚ᱾ ᱟᱨ ᱥᱟᱥᱟᱝ ᱮᱨ ᱠᱟᱛᱮ, ᱢᱟᱱᱮ, ᱱᱚᱣᱟ ᱡᱤᱞ ᱛᱟᱞᱮ ᱴᱟᱭᱤᱴᱚᱜᱼᱟ᱾ ᱟᱨ ᱛᱟᱨᱯᱚᱨᱮ ᱱᱚᱣᱟ ᱵᱚᱦᱚᱜ ᱠᱚ ᱮᱢ ᱠᱟᱛᱮ, ᱵᱚᱦᱚᱜ ᱫᱚ ᱛᱟᱭᱱᱚᱢ ᱛᱮ ᱱᱚᱰᱮ ᱮᱢ ᱠᱟᱛᱮ᱾ ᱡᱤᱞ ᱴᱟᱭᱤᱴᱚᱜᱼᱟ, ᱦᱳᱭ, ᱦᱟᱹᱠᱩ ᱡᱤᱞ᱾ ᱦᱟᱹᱠᱩ ᱡᱤᱞ ᱱᱟᱦᱟᱜ ᱴᱟᱭᱤᱴ ᱧᱚᱜᱚᱜᱼᱟ ᱠᱟᱹᱴᱤᱡ᱾ ᱟᱨ ᱠᱚᱞᱚᱨ ᱦᱚᱸ ᱵᱮᱥ ᱫᱷᱟᱨᱟ ᱧᱮᱞᱚᱜᱼᱟ᱾ ᱟᱨ ᱵᱩᱞᱩᱝ ᱫᱚ? ᱞᱩᱬᱚ, ᱞᱩᱬᱚ ᱯᱚᱠᱟ᱾ ᱟᱨ ᱞᱩᱬᱚ ᱥᱟᱢᱟᱱᱱᱚ ᱫᱮ, ᱯᱚᱠᱟ ᱫᱮ᱾ ᱞᱩᱬᱚ ᱟᱞᱚᱵᱤᱱ ᱢᱮᱱᱟ, ᱨᱳᱥᱴ ᱵᱚᱱᱟ ᱠᱚ᱾ ᱵᱩᱞᱩᱝ᱾ ᱠᱷᱟᱱ ᱫᱚ ᱢᱟᱱᱮ ᱥᱤᱵᱤᱞ ᱫᱷᱟᱨᱟ ᱧᱚᱜᱚᱜᱼᱟ᱾ ᱩᱱᱟᱹᱜ ᱵᱮᱥ ᱪᱤᱡᱟᱜ ᱜᱮ ᱛᱤ ᱠᱚ ᱟᱹᱛᱠᱤᱨ ᱠᱮᱫ᱾ ᱞᱟᱡ ᱠᱚ ᱟᱹᱛᱠᱤᱨ ᱠᱮᱜᱼᱟ ᱛᱟᱞᱮ ᱜᱮᱰᱮ᱾ ᱤᱧᱟᱹᱜ ᱵᱮᱥ ᱯᱷᱮᱵᱟᱨᱮᱴ ᱠᱟᱱ ᱛᱤᱧᱟᱹ᱾ ᱟᱨ ᱚᱱᱟ ᱫᱚ ᱱᱟᱦᱟᱜ ᱛᱟᱭᱱᱚᱢ ᱛᱮ ᱱᱟᱦᱟᱜ ᱤᱧ ᱵᱷᱟᱡᱟᱭᱟ ᱱᱟᱦᱟᱜ ᱟᱨ ᱱᱟᱦᱟᱜ ᱤᱧ ᱡᱚᱢᱟ ᱱᱟᱦᱟᱜ᱾ ᱩᱱᱟᱹᱜ ᱪᱚᱠᱷᱚᱡ ᱫᱚ ᱟᱞᱚᱢ ᱵᱩᱞᱩᱝ ᱟᱹᱧᱟ ᱥᱮ, ᱛᱤ ᱜᱚᱴᱟ ᱫᱚ᱾ ᱠᱷᱟᱨᱟᱭᱟ᱾ ᱵᱤᱥᱛᱤ ᱫᱚ ᱵᱟᱝ᱾ ᱚᱱᱟ ᱫᱚ ᱱᱚᱝᱠᱟ ᱱᱟᱦᱟᱜ ᱞᱮ ᱥᱤᱯᱤ ᱠᱮᱜᱼᱟ, ᱢᱟ ᱦᱟᱱᱮ ᱦᱟᱱᱛᱮ ᱵᱩᱞᱩᱝ᱾ ᱟᱫᱚ ᱥᱟᱥᱟᱝ ᱞᱮ ᱮᱨᱮᱜᱼᱟ᱾ ᱟᱨ ᱱᱤᱛᱚᱜ ᱫᱚ ᱱᱟᱦᱟᱜ ᱞᱮ ᱟᱨ ᱞᱮ ᱥᱩᱱᱩᱢ ᱨᱮ ᱱᱟᱦᱟᱜ ᱞᱮ ᱫᱩᱞ ᱜᱚᱫ ᱠᱟᱠᱚᱣᱟ ᱱᱟᱦᱟᱜ᱾ ᱟᱨ ᱤᱥᱤᱱ ᱟᱛᱮ ᱱᱟᱦᱟᱜ᱾ ᱛᱟᱵᱚᱱ ᱦᱤᱡᱩᱜ ᱯᱮ᱾ ᱱᱚᱣᱟ ᱢᱟ ᱜᱟᱯᱟ ᱠᱚ ᱧᱮᱞ᱾ ᱦᱮᱸ? ᱜᱟᱯᱟ ᱠᱚ ᱧᱮᱞᱟ᱾ ᱥᱟᱨᱮᱡ ᱟᱯᱮᱭᱟᱞᱮ ᱱᱟᱦᱟᱜ, ᱱᱚᱣᱟ ᱵᱷᱤᱰᱤᱭᱳ ᱢᱟ ᱱᱟᱦᱟᱜ ᱜᱟᱯᱟ ᱯᱮ ᱧᱮᱞᱟ᱾ ᱦᱳᱭ᱾ ᱦᱟᱺᱰᱤ ᱠᱚ ᱥᱟᱞᱟᱜ ᱵᱚᱱ ᱪᱟᱠᱷᱱᱟ ᱦᱟᱹᱴᱤᱧ ᱜᱚᱫ ᱠᱟᱜᱼᱟ ᱱᱟᱦᱟᱜ ᱵᱚᱱ ᱱᱚᱣᱟ ᱠᱚᱫᱚ᱾ ᱦᱳᱭ᱾ ᱪᱮᱫ ᱵᱤᱱ ᱩᱛᱩᱭᱮᱜᱼᱟ? ᱟᱨ ᱨᱚᱠᱚᱡ, ᱠᱩᱸᱫᱽᱨᱤ, ᱵᱤᱞᱟᱹᱛᱤ ᱱᱚᱰᱮ ᱫᱚ ᱪᱟᱹᱞᱩ ᱟᱠᱟᱱᱟ᱾ ᱱᱩᱭ ᱢᱤᱫᱴᱟᱝ ᱦᱤᱨᱳᱭᱤᱱ᱾ ᱤᱨᱤᱞ ᱠᱩᱲᱤ ᱠᱟᱱ ᱛᱤᱧᱟᱹ, ᱚᱠᱚᱭ ᱠᱚᱯᱮ ᱫᱟᱹᱭᱟᱹᱧᱟ, ᱩᱱᱤ ᱫᱚ ᱥᱟᱸᱜᱟᱛ ᱠᱩᱲᱤ᱾ ᱪᱮᱫ ᱤᱧ ᱢᱮᱱᱟ? ᱚᱠᱚᱭ ᱯᱩᱭᱥᱟᱹ ᱛᱮ ᱥᱟᱵ ᱟᱠᱟᱫ 100 ᱴᱟᱠᱟ? ᱵᱮᱸᱜᱟᱲ ᱠᱚ ᱤᱫᱤᱭᱟ? ᱦᱳᱭ᱾ ᱫᱚ ᱮᱢᱟ ᱠᱚ᱾ ᱟᱨᱦᱚᱸ ᱩᱛᱩ ᱠᱚ ᱟᱹᱜᱩ ᱟᱠᱟᱫ ᱫᱚ᱾ ᱦᱩᱭᱮᱱᱟ ᱠᱚ? ᱱᱚᱰᱮ? ᱦᱮᱸ? ᱯᱩᱨᱟᱹ ᱵᱤᱡᱤ ᱨᱮ ᱢᱮᱱᱟᱜ ᱞᱮᱭᱟ ᱡᱚᱛᱚ᱾ ᱟᱹᱰᱤ ᱡᱳᱨ ᱵᱤᱡᱤ ᱨᱮᱜᱮ ᱢᱮᱱᱟᱜ ᱞᱮᱭᱟ ᱱᱤᱛᱚᱝ ᱠᱷᱚᱱ ᱫᱚ᱾ ᱦᱟᱭ ᱠᱚᱨ ᱫᱮ, ᱦᱟᱭ, ᱦᱟᱭ᱾ ᱦᱟᱭ ᱵᱚᱞᱚ, ᱦᱟᱭ ᱵᱚᱞᱚ, ᱦᱟᱭ᱾ ᱟᱨ ᱱᱚᱜᱼᱚᱭ ᱱᱚᱝᱠᱟ ᱟᱫᱷᱟ ᱥᱩᱫᱷᱟᱹ ᱞᱮ ᱵᱮᱱᱟᱣ ᱵᱟᱲᱟ ᱠᱟᱜᱼᱟ ᱨᱟᱪᱟᱨᱮ᱾ ᱢᱟᱢᱟ ᱟᱭᱳ ᱫᱚ ᱛᱟᱵᱚᱱ ᱜᱤᱛᱤᱡ ᱟᱠᱟᱱᱟ, ᱞᱟᱸᱜᱟ ᱜᱮ ᱵᱩᱡᱷᱟᱹᱣᱮᱫᱼᱟ᱾ ᱡᱤᱨᱟᱹᱣ ᱧᱚᱜ ᱟᱠᱟᱱᱟᱭ ᱦᱚᱞᱟᱱᱟᱜ ᱡᱚᱢ ᱛᱮ᱾ ᱦᱮᱞᱳ᱾ ᱫᱚᱠᱟᱱ ᱠᱚ ᱦᱚᱦᱚᱭᱮᱫᱼᱟ ᱛᱚ᱾ ᱦᱟᱭ ᱢᱮ᱾ ᱛᱮᱱᱟᱜ ᱵᱟᱞᱮ ᱦᱩᱭᱩᱜ ᱞᱮᱠᱟᱞᱮ ᱵᱩᱡᱷᱟᱹᱣᱮᱫᱼᱟ, ᱠᱚᱢ ᱜᱮ ᱞᱮᱠᱟ᱾ ᱛᱚ ᱟᱨ ᱱᱚᱰᱮ ᱱᱟᱦᱟᱜ ᱟᱹᱠᱷᱨᱤᱧ ᱱᱟᱦᱟᱜ ᱠᱚ ᱟᱹᱜᱩ ᱟᱠᱟᱫᱼᱟ, ᱟᱨ 5 ᱠᱤᱞᱳ ᱜᱟᱱ ᱦᱟᱛᱟᱣ ᱦᱩᱭᱩᱜᱼᱟ᱾ ᱧᱮᱞ ᱠᱚᱣᱟ ᱵᱚ ᱪᱮᱫ ᱞᱮᱠᱟᱱ ᱦᱟᱹᱠᱩ ᱠᱚ ᱟᱹᱜᱩ ᱟᱠᱟᱫ ᱠᱚᱣᱟ᱾ ᱱᱚᱰᱮ ᱱᱟᱦᱟᱜ ᱠᱚ ᱟᱹᱜᱩ ᱟᱠᱟᱫ ᱠᱚᱣᱟ ᱦᱟᱹᱠᱩ᱾ ଏତେ ସାନ ସାନ ଗା? ସେଇଟା ତ ମୁଁ କହୁଛି। ଏତେ ସାନ ସାନ ଗା ଯେ ନାଇଁ ରେ। ᱩᱱᱟᱹᱜ ᱦᱩᱰᱤᱧ ᱠᱚᱫᱚ ᱵᱟᱵᱚ ᱫᱚᱦᱚ ᱠᱚᱣᱟ᱾ ᱚᱱᱠᱟᱱ ᱠᱚ᱾ ᱚᱱᱠᱟᱱ ᱠᱚᱫᱚ ᱵᱟᱝ᱾ ᱵᱟᱝᱟ, ᱟᱞᱮ ᱢᱟᱨᱟᱝ ᱠᱚ ᱛᱮᱜᱮ ᱞᱮ ᱥᱟᱴᱟᱣ ᱠᱚᱣᱟ᱾ ᱦᱟᱹᱠᱩ᱾ ᱦᱟᱹᱠᱩ᱾ ᱦᱩᱭᱱᱟ᱾ 5 ᱠᱤᱞᱳ ᱦᱩᱭᱱᱟ᱾ 5 ᱠᱤᱞᱳ ᱨᱮ ᱛᱤᱱᱟᱹᱜ ᱯᱩᱭᱥᱟᱹ? 900᱾ 900᱾ ᱛᱤᱱᱟᱹᱜ ᱴᱟᱠᱟ ᱠᱤᱞᱳ? 180 ᱜᱮ᱾ 5 ᱠᱤᱞᱳ᱾ ᱱᱚᱰᱮ ᱟᱥᱞᱟᱱ ᱛᱚ ᱨᱚᱦᱚᱭ᱾ ᱞᱟᱹᱭ ᱢᱮ᱾ ᱱᱚᱸᱰᱮ ᱫᱚ ᱵᱤᱞᱟᱹᱛᱤ ᱠᱚ ᱜᱮᱫᱮᱫ ᱛᱟᱞᱮᱭᱟ, ᱵᱟᱹᱦᱩ ᱠᱩᱲᱤ ᱛᱟᱞᱮ ᱵᱟᱨᱭᱟ ᱠᱤᱱ ᱪᱷᱩᱴᱟᱹᱣ ᱟᱠᱟᱱᱟ᱾ ᱨᱟᱥᱮ ᱟᱯᱮᱭᱟᱞᱮ ᱱᱟᱜ ᱦᱟᱹᱠᱩ ᱥᱟᱞᱟᱜ᱾ ᱨᱟᱥᱮ ᱫᱚ ᱵᱟᱝᱟ, ᱠᱷᱚᱴᱟᱭ ᱞᱟᱹᱜᱤᱫ ᱞᱮ᱾ ᱟᱫᱷᱟ ᱫᱚ ᱦᱟᱹᱠᱩ ᱥᱟᱞᱟᱜ, ᱟᱫᱷᱟ ᱫᱚ ᱡᱤᱞ ᱥᱟᱞᱟᱜ, ᱟᱫᱷᱟ ᱫᱚ ᱫᱟᱹᱞ ᱥᱟᱞᱟᱜ, ᱟᱫᱷᱟ ᱫᱚ ᱫᱟᱹᱞ ᱥᱟᱞᱟᱜ᱾ ᱠᱷᱟᱹᱞᱤ ᱵᱤᱞᱟᱹᱛᱤ ᱜᱮ᱾ ᱠᱷᱟᱹᱞᱤ ᱵᱤᱞᱟᱹᱛᱤ᱾ ᱟᱹᱰᱤ ᱯᱨᱚᱠᱟᱨ ᱞᱮ ᱵᱮᱱᱟᱣ ᱞᱟᱹᱜᱤᱫ ᱛᱮᱦᱮᱧ ᱫᱚ᱾ ᱦᱟᱱᱮ ᱦᱟᱸᱰᱮ ᱤᱧ ᱟᱭᱳ ᱫᱟᱠᱟ ᱪᱷᱩᱱᱤᱭᱮᱜᱼᱟ᱾ ᱱᱚᱰᱮ ᱫᱚ ᱫᱟᱠᱟ ᱪᱷᱩᱱᱤᱭᱮᱜᱼᱟ ᱤᱧ ᱟᱭᱳ᱾ ᱞᱚᱞᱚ ᱫᱟᱠᱟ, ᱨᱚᱦᱚᱲ ᱫᱟᱠᱟ᱾ ᱜᱤᱫᱽᱨᱟᱹ ᱛᱤᱧ ᱜᱚᱡ ᱮᱱᱟ ᱱᱚᱰᱮ᱾ ᱥᱤᱛᱩᱝ ᱛᱮ᱾ ᱥᱤᱛᱩᱝ ᱛᱮ᱾ ᱩᱱᱠᱤᱱ ᱤᱧ ᱟᱭᱳ ᱛᱤᱠᱤᱱ ᱵᱟᱨᱭᱟ ᱠᱤᱱ ᱪᱷᱩᱴᱟᱹᱣ ᱟᱠᱟᱱᱟ᱾ ᱱᱩᱭ ᱫᱚ ᱢᱟᱨᱟᱝ ᱢᱟᱨᱟᱝ ᱮ ᱡᱚᱢᱮᱜᱼᱟ᱾ ᱫᱟᱫᱟ ᱛᱟᱦᱩ᱾ ᱣᱟᱣ! ᱪᱟᱪᱟ᱾ ᱱᱚᱜᱼᱚᱭ ᱟᱹᱣᱨᱤ ᱞᱮ ᱪᱚᱸᱫᱟ ᱦᱩᱭᱟ ᱟᱨᱦᱚᱸ᱾ ᱪᱚᱸᱫᱟ, ᱱᱚᱣᱟ ᱫᱚ ᱢᱤᱫ ᱫᱷᱟᱣ ᱜᱮᱞᱮ ᱟᱬᱜᱚ ᱟᱠᱟᱜᱼᱟ᱾ ᱢᱟ, ᱞᱟᱜᱟᱣᱟᱜ᱾ ᱦᱟᱭ᱾ ᱥᱟᱱᱟᱢ ᱠᱚᱜᱮ ᱡᱚᱦᱟᱨ᱾ ᱱᱚᱜᱼᱚᱭ ᱱᱚᱝᱠᱟ ᱦᱟᱹᱠᱩ ᱯᱷᱨᱟᱭ ᱞᱮ ᱡᱚᱢᱮᱫ ᱠᱚᱣᱟ ᱪᱮ, ᱮᱱᱠᱷᱟᱱ ᱪᱮᱫ ᱞᱮᱠᱟ ᱛᱟᱞᱮ ᱦᱟᱱᱮ ᱪᱟᱹᱞᱩ ᱠᱟᱱᱟ᱾ ᱨᱚᱠᱷᱮ ᱛᱷᱚ᱾ ᱱᱚᱜᱼᱚᱭ ᱱᱚᱰᱮ ᱪᱮᱫ ᱞᱮᱠᱟ ᱠᱚ ᱯᱷᱨᱟᱭᱮᱫ ᱠᱚᱣᱟ ᱱᱟᱦᱟᱜ, ᱧᱮᱞ ᱫᱟᱲᱮᱭᱟᱠᱚ ᱠᱟᱱ ᱜᱮᱭᱟ ᱯᱮ᱾ ᱱᱩᱠᱩ ᱱᱚᱣᱟ ᱠᱚᱨᱮ, ᱱᱚᱜᱼᱚᱭ ᱱᱚᱰᱮ, ᱟᱨᱦᱚᱸ ᱚᱱᱮ ᱚᱸᱰᱮ ᱯᱮᱨᱮᱡ ᱟᱠᱟᱱᱟ ᱠᱚ, ᱟᱨᱦᱚᱸ ᱦᱟᱱᱮ ᱦᱟᱸᱰᱮ ᱚᱱᱮ ᱚᱱᱟ ᱯᱩᱸᱰ ᱜᱮ ᱰᱮᱠ ᱧᱮᱞᱚᱜ ᱠᱟᱱᱟ, ᱚᱱᱟ ᱵᱷᱤᱛᱨᱤ ᱨᱮ ᱢᱮᱱᱟᱜ ᱠᱚᱣᱟ, ᱪᱟᱹᱞᱩ ᱟᱠᱟᱱᱟ᱾ ᱩᱱᱤ ᱵᱟᱹᱦᱩ ᱛᱟᱞᱮ ᱩᱠᱩᱱ ᱠᱟᱱᱟᱭ, ᱧᱮᱞ ᱟᱯᱮ ᱩᱱᱤ᱾ ᱯᱮᱲᱟ ᱠᱚ ᱩᱱᱠᱩ ᱫᱚ ᱮᱦᱚᱵ ᱯᱮᱲᱟ, ᱱᱚᱢᱵᱚᱨ 1᱾ ᱥᱮᱠᱮᱱᱰ ᱯᱮᱲᱟ ᱟᱹᱣᱨᱤ ᱠᱚ ᱦᱤᱡᱩᱜᱼᱟ ᱟᱨᱦᱚᱸ᱾ ᱱᱚᱰᱮ ᱫᱚ ᱟᱭᱳ ᱛᱟᱠᱚ ᱠᱚ ᱡᱚᱦᱟᱨᱟ, ᱦᱮᱞᱟ ᱵᱟᱵᱟ᱾ ᱦᱮᱞᱟ ᱵᱟᱵᱟ, ᱟᱭᱳ ᱛᱟᱠᱚ ᱠᱚ ᱡᱚᱦᱟᱨᱟ᱾ ᱦᱮᱞᱟ ᱵᱟᱵᱟ, ᱦᱮᱞᱟ ᱵᱟᱵᱟ᱾ ᱦᱮᱞᱟ ᱵᱟᱵᱟ ᱫᱚ᱾ ᱯᱩᱨᱟᱹᱣ ᱠᱮᱜᱼᱟ? ᱰᱟᱸᱰᱟ ᱵᱟᱭ ᱦᱟᱹᱥᱩ ᱞᱮᱱᱟ? ᱰᱟᱸᱰᱟ ᱫᱚ ᱥᱤᱫᱷᱟᱹ ᱠᱟᱱ ᱜᱮᱭᱟ, ᱟᱫᱚ ᱡᱚᱦᱟᱨ ᱫᱚ ᱪᱮᱫ ᱞᱮᱠᱟ ᱪᱚᱧ ᱵᱟᱲᱟᱭᱟ ᱥᱮ ᱵᱟᱝ ᱤᱧ ᱵᱟᱹᱧ ᱵᱟᱲᱟᱭᱟ᱾ ᱱᱩᱭ᱾ ᱚᱠᱟ ᱛᱮ ᱵᱟᱝ ᱫᱚᱢ ᱪᱟᱞᱟᱜᱼᱟ? ᱩᱱᱤ ᱫᱚ ᱵᱟᱝ ᱚᱱᱠᱟᱭᱟ᱾ ᱡᱚᱦᱟᱨ ᱟᱞᱮ, ᱡᱚᱦᱟᱨ᱾ ᱢᱟ ᱴᱟᱜ ᱮᱵᱷᱮᱱ ᱦᱟᱛᱟᱲ ᱢᱟ᱾ ᱵᱟᱵᱟ ᱮᱵᱷᱮᱱ ᱦᱟᱛᱟᱲ ᱢᱟ᱾ ᱵᱟᱝ ᱟᱭ᱾ ᱛᱤᱨᱮ ᱥᱟᱵ ᱠᱟᱛᱮ ᱠᱚ᱾ ᱵᱟᱞᱟ ᱠᱚ ᱡᱚᱦᱟᱨᱮᱜᱼᱟ ᱛᱟᱵᱚ᱾ ᱱᱚᱜᱼᱚᱭ ᱱᱚᱝᱠᱟ ᱠᱚ ᱡᱚᱦᱟᱨᱟ ᱵᱟᱞᱟ ᱫᱚ᱾ ᱜᱟᱢᱪᱷᱟ ᱵᱟᱞᱟ ᱢᱤᱫᱴᱮᱡ ᱦᱤᱡᱩᱜ ᱠᱟᱱᱟ᱾ ᱚᱱᱠᱟ ᱨᱮᱠᱚᱨᱰ᱾ ᱟᱡ ᱟᱢ ᱛᱟᱭᱚᱢ ᱟᱠᱟᱱ ᱫᱚ᱾ ᱚᱱᱟᱛᱮ᱾ ᱪᱟᱠᱷᱟ ᱦᱚᱪᱚᱧ ᱠᱟᱱᱟ ᱠᱚ ᱵᱤᱞᱟᱹᱛᱤ᱾ ᱵᱩᱞᱩᱝ ᱟᱠᱟᱱᱟ ᱪᱮ ᱵᱟᱝ? ᱟᱨ ᱱᱚᱣᱟ ᱫᱚ ᱪᱮᱫ ᱢᱮᱥᱟ ᱠᱟᱛᱮ? ᱱᱚᱣᱟ ᱫᱚ ᱦᱩᱭᱩᱜ ᱠᱟᱱᱟ ᱯᱮᱸᱭᱟᱡᱽ᱾ ᱦᱟᱹᱠᱩ ᱱᱟᱦᱟᱜ ᱞᱮ ᱩᱛᱩ ᱠᱚ ᱦᱩᱭ ᱟᱠᱟᱱᱟ᱾ ᱱᱚᱣᱟ ᱫᱚ ᱯᱮᱸᱭᱟᱡᱽ ᱞᱮ ᱜᱮᱫ ᱟᱠᱟᱫ ᱯᱟᱨᱟ ᱩᱛᱩ ᱞᱟᱹᱜᱤᱫ ᱞᱮ᱾ ᱚᱱᱟ ᱠᱷᱟᱹᱛᱤᱨ ᱛᱮ ᱵᱟᱠᱚ ᱟᱹᱨᱩᱵᱚᱜᱼᱟ, ᱫᱟᱜ ᱢᱮᱱᱟᱜ ᱫᱚ ᱥᱩᱨ ᱨᱮ, ᱚᱱᱟ ᱫᱚᱠᱚ ᱡᱚᱵᱮᱭᱟ᱾ ᱤᱱᱟᱹᱜ ᱜᱮ᱾ ᱟᱨ ᱱᱚᱣᱟ ᱫᱚ ᱱᱟᱜ ᱩᱛᱩ ᱞᱟᱹᱜᱤᱫ ᱢᱚᱥᱞᱟ ᱠᱚ, ᱡᱤᱨᱟ, ᱨᱚᱥᱩᱱ, ᱯᱮᱸᱭᱟᱡᱽ, ᱟᱫᱟ᱾ ᱱᱚᱰᱮ ᱥᱩᱱᱩᱢ ᱫᱩᱞ ᱟᱠᱟᱱᱟ ᱟᱨ ᱱᱚᱰᱮ ᱵᱤᱞᱟᱹᱛᱤ ᱠᱷᱚᱴᱟ᱾ ᱟᱨ ᱱᱩᱭ ᱫᱟᱹᱭ ᱱᱟᱦᱟᱜ ᱮ ᱠᱚᱨᱟᱣ᱾ ᱪᱷᱤ, ᱱᱩᱭ ᱫᱚ ᱫᱤᱱ ᱜᱮ᱾ ᱪᱮᱫ ᱮᱢ ᱞᱟᱜᱟᱣᱮᱫᱼᱟ ᱱᱟ? ᱪᱤᱱᱤ᱾ ᱠᱷᱚᱴᱟ ᱢᱟᱱᱮ ᱠᱷᱚᱴᱟ, ᱪᱮᱫᱟᱜ ᱮᱢ ᱢᱤᱴᱷᱟᱭᱮᱫᱼᱟ? ᱪᱤᱱᱤ ᱞᱮ ᱞᱟᱜᱟᱣᱮᱫᱼᱟ᱾ ᱡᱷᱤ, ᱟᱢ ᱪᱮᱫ ᱮᱢ ᱢᱮᱱᱮᱫᱼᱟ? ᱛᱮᱦᱮᱧ ᱡᱚᱛᱚ ᱠᱚᱜᱮ ᱧᱮᱞᱚᱜ ᱠᱟᱱᱟ, ᱠᱟᱹᱢᱤ ᱠᱟᱹᱢᱤ ᱛᱮ ᱦᱮᱡ ᱛᱚᱨᱟ ᱠᱷᱚᱱᱟᱜ ᱠᱚ ᱠᱟᱹᱢᱤ ᱦᱚᱪᱚᱭᱤᱧ ᱠᱟᱱᱟ ᱠᱚ᱾ ᱦᱳᱭ, ᱟᱹᱰᱤ ᱜᱟᱱᱮᱢ ᱠᱟᱹᱢᱤ ᱠᱮᱜᱼᱟ ᱥᱮ? ᱯᱮᱸᱭᱟᱡᱽ ᱤᱧ ᱜᱮᱫ ᱠᱮᱜᱼᱟ᱾ ᱚᱱᱟ ᱪᱮᱫ ᱠᱟᱹᱢᱤ ᱠᱟᱱᱟ? ᱤᱧ ᱫᱚ ᱵᱷᱩᱸᱰᱤ ᱫᱚ ᱵᱟᱝᱟ, ᱤᱧ ᱫᱚ ᱵᱷᱩᱸᱰᱤ ᱠᱚ ᱦᱚᱦᱚᱣᱟᱹᱧ ᱠᱟᱱᱟ᱾ ᱠᱚᱱᱴᱟᱠᱴ ᱯᱮ᱾ ᱚᱠᱚᱭ ᱠᱚᱯᱮ ᱠᱩᱥᱤᱭᱟᱭ ᱠᱟᱱᱟ? ᱦᱟᱭ᱾ ᱧᱚᱜᱮᱜᱼᱟ ᱞᱮ ᱛᱚ᱾ ᱛᱮᱦᱮᱧ ᱫᱚ ᱜᱚᱴᱟ ᱥᱤᱧ ᱡᱚᱦᱟᱨ ᱡᱚᱦᱟᱨ ᱛᱮ ᱰᱟᱸᱰᱟ ᱠᱚ ᱦᱟᱹᱥᱩ ᱥᱟᱭ ᱩᱛᱟᱹᱨ᱾ ᱞᱟᱹᱰᱩ ᱠᱚ ᱯᱟᱞᱮ ᱱᱚᱣᱟ ᱛᱮᱜᱮ ᱵᱮᱜᱽ ᱢᱟᱲᱟᱝ ᱮ ᱠᱷᱟᱹᱲ᱾ नो, मैं नहीं जाऊंगा। ᱠᱟᱴᱠᱚᱢ ᱮ ᱞᱟᱴᱷᱟᱭᱮᱱᱟ᱾ ᱦᱟᱯᱛᱟ ᱛᱤᱱᱟᱹᱜ ᱜᱷᱟᱹᱲᱤᱡ ᱮᱱᱟ? ᱞᱟᱴᱷᱟᱭᱮᱱᱟ᱾ ᱥᱤᱛᱩᱝ ᱠᱟᱱᱟ᱾ ᱪᱷᱳᱞᱟ ᱡᱚᱢ ᱢᱮᱱᱟᱜ ᱫᱤᱱᱟᱹᱢ? ᱵᱟᱫᱟᱢ? ᱩᱱᱟᱹᱜ ᱤᱠᱲᱩ ᱢᱟᱛᱮᱱ ᱪᱮ? ᱵᱟᱹᱞᱤᱧ ᱥᱟᱴᱟᱜ᱾ ᱪᱤᱞᱤ ᱤᱭᱟᱹ ᱠᱟᱴᱠᱚᱢ ᱠᱟᱱᱟ, ᱯᱳᱞᱤᱭᱳ ᱠᱟᱴᱠᱚᱢ᱾ ᱳᱭ ᱭᱩ, ᱢᱟᱥᱮ, ᱟᱹᱠᱤᱱ ᱛᱮᱠᱤᱱ ᱟᱹᱨᱩᱵ ᱮᱱᱟ ᱪᱮ ᱵᱟᱝᱟ? ᱟᱡᱛᱮ ᱟᱹᱨᱩᱵ ᱮᱱᱟ ᱢᱟ᱾ ᱦᱮᱸ, ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱪᱮᱫ ᱥᱤᱛᱩᱝ᱾ ᱫᱮᱠ᱾ ᱩᱫᱽᱜᱟᱹᱨ ᱨᱮ᱾ ᱧᱮᱞ ᱢᱮ, ᱜᱤᱫᱽᱨᱟᱹ ᱪᱟᱞᱟᱜ᱾ ᱜᱟᱹᱰᱤ ᱨᱮ ᱛᱤᱱᱟᱹᱜ ᱜᱟᱱ ᱟᱨ ᱱᱮᱴᱣᱟᱨᱠ ᱵᱟᱭ ᱧᱟᱢᱟ᱾ ᱢᱟ ᱛᱚᱵᱮ᱾ ᱦᱮᱸ, ᱟᱹᱨᱩᱵ ᱵᱟᱲᱟ ᱧᱚᱜᱚᱜ ᱜᱚᱫᱚᱜ ᱢᱮ᱾